Good evening. सर्वांचे स्वागत आहे and namaskar to all of you. I'm extremely delighted to welcome you all for the closing ceremony of 37th All India DAE Sports and Cultural Meet 2022-23. ᱡᱚᱛᱚ ᱠᱚᱜᱮ ᱡᱚᱦᱟᱨ᱾ ᱱᱚᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱥᱟᱭᱮᱫ ᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ᱾ ᱛᱮᱦᱮᱧᱟᱜ ᱵᱷᱤᱰᱤᱭᱳ ᱫᱚ ᱱᱟᱦᱟᱜ ᱥᱯᱮᱥᱟᱞ ᱥᱤᱨᱯᱟᱹ ᱪᱟᱞ ᱵᱷᱤᱰᱤᱭᱳ ᱠᱟᱱᱟ᱾ ᱪᱮᱫ ᱞᱮᱠᱟ ᱱᱟᱦᱟᱜ ᱥᱤᱨᱯᱟᱹ ᱠᱚ ᱪᱟᱞ ᱟᱠᱚ ᱠᱟᱱᱟ, ᱚᱱᱟ ᱵᱚᱱ ᱧᱮᱞ ᱥᱟᱶ ᱜᱮᱭᱟ᱾ ᱱᱚᱣᱟ ᱵᱷᱤᱰᱤᱭᱳ ᱨᱮᱫᱚ ᱱᱟᱦᱟᱜ ᱵᱩᱴᱟᱹ ᱵᱩᱴᱟᱹ ᱚᱱᱟ ᱜᱮᱵᱚᱱ ᱧᱮᱞᱟ᱾ ᱟᱨ ᱚᱠᱚᱭ ᱯᱷᱟᱥᱴ ᱯᱨᱟᱭᱤᱡᱽ ᱮ ᱦᱟᱛᱟᱣᱮᱜᱼᱟ ᱟᱨ ᱚᱠᱚᱭ ᱥᱮᱠᱮᱱᱰ ᱯᱨᱟᱭᱤᱡᱽ, ᱚᱱᱟ ᱦᱚᱸᱵᱚᱱ ᱧᱮᱞᱟ᱾ ᱟᱨ ᱟᱹᱰᱤ ᱜᱷᱟᱹᱲᱤᱡ ᱫᱚ ᱱᱟᱦᱟᱜ ᱵᱟᱝ, ᱴᱟᱭᱤᱢ ᱫᱚ ᱱᱟᱦᱟᱜ ᱵᱟᱭ ᱞᱟᱜᱟᱜᱼᱟ᱾ ᱱᱚᱜᱼᱚᱭ ᱱᱟᱦᱟᱜ ᱜᱮᱥᱴ ᱠᱚᱦᱚᱸ ᱠᱚ ᱦᱮᱡ ᱥᱩᱨ ᱥᱟᱹᱛ ᱜᱚᱫ ᱟᱠᱟᱱᱟ᱾ ᱟᱫᱚ ᱱᱤᱛᱚᱜ ᱫᱚ ᱱᱟᱦᱟᱜ ᱥᱤᱨᱯᱟᱹ ᱪᱟᱞ ᱜᱮ ᱱᱟᱦᱟᱜ ᱵᱟᱹᱠᱤ ᱢᱮᱱᱟᱜᱼᱟ᱾ ᱟᱫᱚ ᱪᱚᱞᱚ, ᱚᱱᱟ ᱥᱤᱨᱯᱟᱹ ᱪᱟᱞ, ᱚᱱᱟ ᱯᱮᱱᱰᱮᱞ ᱞᱟᱛᱟᱨ ᱜᱮ ᱵᱚ ᱥᱮᱱ ᱥᱩᱨ ᱞᱮᱱ ᱜᱮ ᱟᱨ ᱧᱮᱞ ᱥᱟᱶ ᱜᱮᱭᱟᱵᱚ, ᱵᱩᱴᱟᱹ ᱵᱩᱴᱟᱹ ᱵᱚ ᱧᱮᱞᱟ᱾ ᱪᱚᱞᱚ ᱛᱚᱵᱮ᱾ ᱧᱮᱞ ᱫᱟᱲᱮᱭᱟᱠᱚ ᱠᱟᱱ ᱜᱮᱭᱟ ᱵᱚ, ᱱᱩᱠᱩ ᱫᱚ ᱱᱟᱦᱟᱜ ᱫᱣᱟᱨᱤᱠᱟ ᱴᱤᱢ ᱠᱟᱱᱟ ᱠᱚ᱾ ᱱᱩᱠᱩ ᱫᱚ ᱥᱮᱠᱮᱱᱰ ᱯᱨᱟᱭᱤᱡᱽ ᱱᱟᱦᱟᱜ ᱠᱚ ᱦᱟᱛᱟᱣ ᱟᱠᱟᱫᱼᱟ᱾ ᱡᱟᱦᱳ, ᱟᱹᱰᱤ ᱨᱟᱹᱥᱠᱟᱹ ᱨᱮᱱᱟᱜ ᱠᱟᱛᱷᱟ, ᱯᱷᱟᱭᱱᱟᱞ ᱨᱟᱣᱩᱱᱰ ᱨᱮᱠᱚ ᱥᱮᱴᱮᱨ ᱟᱠᱟᱱᱟ ᱛᱟᱵᱚ᱾ ᱟᱨ ᱡᱟᱦᱳ, ᱟᱹᱰᱤ ᱠᱩᱥᱤ, ᱟᱹᱰᱤ ᱨᱟᱹᱥᱠᱟᱹ᱾ ᱟᱨ ᱪᱚᱞᱚ ᱛᱚᱵᱮ, ᱱᱤᱛᱚᱜ ᱫᱚ ᱯᱷᱟᱥᱴ ᱯᱨᱟᱭᱤᱡᱽ ᱦᱟᱛᱟᱣ ᱠᱚᱵᱚ ᱧᱮᱞ ᱞᱮᱠᱚ ᱜᱮ᱾ ᱪᱚᱞᱚ᱾ ᱢᱟᱨᱰᱤ, ᱨᱚᱵᱤᱱᱫᱨᱚ ᱢᱟᱹᱡᱷᱤ, ᱴᱷᱟᱠᱩᱨ ᱦᱮᱢᱵᱨᱚᱢ, ᱩᱯᱮᱱᱫᱨᱚ ᱢᱩᱨᱢᱩ, ᱠᱤᱥᱠᱩ ᱰᱤᱜᱽᱜᱤ, ᱜᱚᱬᱮᱥ ᱥᱚᱨᱮᱱ, ᱪᱷᱳᱴᱩ ᱞᱟᱞ, ᱢᱚᱝᱜᱚᱞ ᱠᱤᱥᱠᱩ, ᱣᱤᱛᱷ ᱢᱮᱱᱮᱡᱟᱨ ᱱᱮᱦᱨᱩ ᱢᱟᱹᱡᱷᱤ᱾ Loud, loud. Please clap loudly. ताली नहीं बजा रही है क्योंकि शायद वो हार गए हैं। आप ताली नहीं बजाएंगे। कैमरामैन ने मेरे साथ तो नहीं किया था फोटो लेते टाइम। मैंने डांस भी नहीं किया था। कैमरामैन जी शायद पेड है, जो हमारे थ्रू नहीं है। Now I will announce best manager runner-up. Sir, sir. Best manager winner, Konark, Nehru Majhi. All please clap big hands. Now, man of the meet, Konark team, Upendra Murmu. Please clap with big hand for him. I have already told you the benefits of clapping. Rajan for the announcement of Fair Play Award. First, I will request Dr. Srimati Archana Madam to provide this prize. Please come forward, and we will go for a small countdown from 5 to 1. Okay? So can you count with me? 5, 4, 3, 2, 1. And the winner is Rameshwaram. All the team, please, the total team come up. Because this is for the total team, not for a single person. Your total team has won this prize by your behavior on and off the field. So please come on the stage for the Fair Play Award. Can I give a big round of applause for the team? For the best behavior team of the tournament. This prize was declared by our chief referee Dhanraj More sir, because we have given him three responsibilities. Man of the meet. So all the three responsibilities he has completed wonderfully as he has conducted the total tournament. Thank you, Dhanraj More sir. Congratulations, Rameshwari team. ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ ᱱᱟᱦᱟᱜ, ᱱᱩᱠᱩ ᱫᱚ ᱡᱟᱫᱩᱜᱚᱰᱟ ᱨᱤᱱ ᱠᱟᱱᱟ ᱠᱚ, ᱱᱩᱠᱩ ᱫᱚ ᱠᱚᱱᱟᱨᱠ ᱴᱤᱢ᱾ ᱟᱫᱚ ᱡᱟᱦᱳ, ᱟᱹᱰᱤ ᱠᱷᱩᱥᱤ ᱠᱷᱚᱵᱚᱨ, ᱟᱹᱰᱤ ᱨᱟᱹᱥᱠᱟᱹ ᱨᱮᱱᱟᱝ ᱠᱟᱛᱷᱟ ᱠᱤ ᱯᱷᱟᱥᱴ ᱯᱨᱟᱭᱤᱡᱽ ᱠᱚ ᱦᱟᱛᱟᱣ ᱠᱮᱫ ᱛᱟᱵᱚᱱᱟ᱾ ᱱᱩᱠᱩ ᱫᱚ ᱡᱟᱫᱩᱜᱚᱰᱟ ᱨᱤᱱ ᱠᱟᱱᱟ ᱱᱟᱦᱟᱜ ᱠᱚ, ᱰᱷᱮᱨ ᱫᱚ ᱟᱵᱚ ᱥᱟᱱᱛᱟᱲ ᱵᱚᱭᱦᱟ ᱜᱮ, ᱠᱚᱲᱟ ᱵᱚᱭᱦᱟ ᱜᱮ ᱱᱟᱦᱟᱜ ᱢᱮᱱᱟᱜ ᱠᱚᱣᱟ᱾ ᱟᱫᱚ ᱟᱞᱮ ᱦᱚᱸ ᱟᱹᱰᱤ ᱟᱹᱰᱤ ᱞᱮ ᱱᱮᱦᱚᱨ ᱞᱮᱱᱟ, ᱟᱹᱰᱤ ᱟᱹᱰᱤ ᱟᱸᱥ ᱛᱟᱦᱮᱸ ᱞᱮᱱᱟ ᱠᱤ ᱵᱚᱢᱵᱮ ᱵᱟᱡᱟᱨ ᱠᱷᱚᱱ ᱯᱷᱟᱥᱴ ᱯᱨᱟᱭᱤᱡᱽ ᱜᱮᱠᱚ ᱦᱟᱛᱟᱣ ᱠᱟᱛᱮ ᱠᱚ ᱨᱩᱣᱟᱹᱲ ᱢᱟ᱾ ᱟᱨ ᱡᱟᱦᱳ, ᱚᱱᱟ ᱠᱟᱛᱷᱟ ᱥᱟᱹᱨᱤᱭᱮᱱ ᱜᱮᱭᱟ᱾ ᱟᱨ ᱡᱟᱦᱳ, ᱯᱷᱟᱥᱴ ᱯᱨᱟᱭᱤᱡᱽ ᱜᱮᱠᱚ ᱦᱟᱛᱟᱣ ᱠᱮᱜᱼᱟ᱾ ᱟᱨ ᱟᱠᱚ ᱦᱚᱸ ᱠᱷᱩᱥᱤ ᱥᱟᱶᱛᱮ ᱟᱞᱮ ᱦᱚᱸ ᱟᱹᱰᱤ ᱟᱹᱰᱤ ᱨᱟᱹᱥᱠᱟᱹ ᱵᱩᱡᱷᱟᱹᱣ ᱠᱮᱜᱼᱟ ᱞᱮ᱾ ᱡᱟᱦᱳ, ᱱᱚᱜᱼᱚᱭ ᱱᱟᱦᱟᱜ ᱱᱩᱠᱩ ᱫᱚ ᱱᱟᱦᱟᱜ ᱯᱷᱟᱥᱴ ᱯᱨᱟᱭᱤᱡᱽ ᱵᱚᱭᱦᱟ ᱠᱚ᱾